ᱤᱧᱟᱹᱜ ᱢᱟ ᱮᱛᱚᱦᱚᱵ ᱫᱚ ᱟᱹᱰᱤ ᱫᱩᱠ ᱨᱮᱭᱟᱜ᱾ ᱮᱛᱚᱦᱚᱵ ᱥᱮᱫ ᱡᱩᱫᱤᱧ ᱞᱟᱹᱭᱟ, ᱤᱧ ᱫᱚ ᱱᱟᱦᱟᱜ ᱚᱱᱟ ᱯᱟᱸᱠ ᱨᱮ ᱚᱢᱚᱱ ᱯᱚᱭᱨᱟᱱᱤ ᱞᱮᱠᱟ, ᱟᱪᱪᱷᱟ᱾ ᱮᱠᱵᱟᱨᱮ ᱯᱟᱸᱠ ᱠᱷᱚᱱᱤᱧ ᱨᱟᱠᱟᱵ ᱦᱤᱡᱩᱜ ᱠᱟᱱᱟ, ᱢᱟᱱᱮ ᱨᱮᱸᱜᱮᱡ ᱟᱲᱮ ᱨᱮᱭᱟᱜ ᱮᱠᱵᱟᱨᱮ ᱞᱟᱛᱟᱨ ᱠᱷᱚᱱᱟᱜ᱾ ᱢᱟ ᱥᱟᱱᱟᱢ ᱠᱚᱜᱮ ᱡᱚᱦᱟᱨ, ᱞᱤᱴᱟᱹ ᱜᱚᱸᱥᱟᱭ ᱯᱨᱚᱰᱟᱠᱥᱚᱱ ᱤᱭᱩᱴᱤᱭᱩᱵᱽ ᱪᱮᱱᱮᱞ ᱥᱮᱫ ᱠᱷᱚᱱ᱾ ᱦᱮᱸ, ᱡᱚᱦᱟᱨ, ᱡᱚᱦᱟᱨ᱾ ᱟᱫᱚ ᱛᱮᱦᱮᱧ ᱦᱟᱸᱜ ᱢᱤᱫᱴᱟᱝ ᱜᱚᱢᱠᱮ ᱥᱟᱞᱟᱜ ᱜᱟᱯᱟᱞᱢᱟᱨᱟᱣ ᱥᱮᱴᱮᱨ ᱦᱩᱭ ᱟᱠᱟᱱᱟ᱾ ᱟᱫᱚ ᱩᱱᱤ ᱜᱚᱢᱠᱮ ᱦᱟᱸᱜ ᱱᱚᱜᱼᱚᱭ ᱤᱧᱟᱹᱜ ᱱᱚᱣᱟ ᱮᱛᱚᱢ ᱯᱟᱦᱴᱟ ᱨᱮ ᱢᱮᱱᱟᱭᱟ᱾ ᱟᱫᱚ ᱟᱭᱟᱜ ᱢᱚᱪᱟ ᱠᱷᱚᱱ ᱜᱮ ᱟᱭᱟᱜ ᱩᱯᱨᱩᱢ ᱵᱚᱱ ᱟᱸᱡᱚᱢ ᱞᱮᱜᱮ᱾ ᱟᱪᱪᱷᱟ ᱜᱚᱢᱠᱮ, ᱢᱟᱥᱮ ᱟᱢᱟᱜ ᱧᱩᱛᱩᱢ ᱟᱨ ᱩᱯᱨᱩᱢ ᱞᱟᱹᱭ ᱛᱟᱢ᱾ ᱤᱧᱟᱹᱜ ᱧᱩᱛᱩᱢ ᱫᱚ ᱫᱷᱤᱨᱮᱱᱫᱨᱚᱱᱟᱛᱷ ᱢᱩᱨᱢᱩ᱾ ᱟᱨ ᱤᱧ ᱫᱚ ᱱᱤᱛ ᱫᱚ ᱱᱟᱦᱟᱜ ᱯᱩᱨᱵᱚ ᱵᱚᱨᱫᱷᱚᱢᱟᱱ ᱨᱮ ᱢᱮᱱᱟᱜ ᱢᱟᱱᱠᱚᱨ ᱠᱚᱞᱮᱡᱽ ᱨᱮᱱ ᱥᱟᱱᱛᱟᱲᱤ ᱥᱟᱛᱟᱢ ᱪᱮᱛᱟᱱ ᱨᱮᱱ ᱜᱚᱢᱠᱮ ᱠᱟᱹᱱᱟᱹᱧ ᱟᱨ ᱚᱱᱟ ᱥᱟᱛᱟᱢ ᱨᱮᱱ ᱜᱮ ᱢᱟᱲᱛᱮ ᱜᱚᱢᱠᱮ ᱠᱟᱹᱱᱟᱹᱧ, ᱢᱟᱱᱠᱚᱨ ᱠᱚᱞᱮᱡᱽ᱾ HOD᱾ HOD ᱜᱮ᱾ ᱟᱪᱪᱷᱟ, ᱟᱪᱪᱷᱟ᱾ ᱟᱨ ᱛᱟᱦᱞᱮ ᱚᱲᱟᱜ ᱛᱟᱢ ᱫᱚ? ᱟᱨ ᱤᱧᱟᱹᱜ ᱚᱲᱟᱜ ᱫᱚ ᱯᱟᱹᱦᱤᱞ ᱫᱚ ᱱᱟᱦᱟᱜ ᱠᱷᱟᱱ, ᱡᱟᱦᱟᱸ ᱫᱚ ᱮᱛᱚᱦᱚᱵ ᱚᱲᱟᱜ ᱛᱤᱧ ᱟᱨᱠᱤ, ᱵᱩᱠᱟᱹ ᱛᱚᱯᱟ ᱟᱹᱛᱩ, ᱚᱱᱟ ᱫᱚᱠᱚ ᱢᱮᱛᱟᱜ ᱠᱟᱱᱟ ᱵᱚᱞᱟᱠᱟᱴᱟ ᱡᱟᱫᱚᱵᱯᱩᱨ ᱠᱚ ᱞᱟᱹᱭᱟ᱾ ᱱᱚᱰᱮ ᱠᱷᱚᱱᱟᱜ ᱱᱚᱰᱮ ᱡᱟᱦᱟᱸ ᱦᱮᱱᱟᱜ ᱵᱚᱱᱟ ᱱᱤᱛ ᱫᱚ ᱦᱩᱭᱩᱜ ᱠᱟᱱᱟ ᱠᱳᱨᱠᱳᱨᱟ, ᱪᱟᱸᱫᱟᱵᱤᱞᱟᱹ ᱟᱨ ᱠᱳᱨᱠᱳᱨᱟ ᱟᱹᱛᱩ᱾ ᱟᱨ ᱤᱧᱟᱹᱜ ᱚᱲᱟᱜ ᱫᱚ ᱱᱚᱰᱮ ᱠᱷᱚᱱᱟᱜ ᱯᱩᱨᱵᱚ ᱥᱮᱫ ᱨᱮ 3 ᱠᱤᱞᱳᱢᱤᱴᱟᱨ ᱜᱟᱱ, ᱡᱟᱦᱟᱸ ᱫᱚ ᱵᱩᱠᱟᱹ ᱛᱚᱯᱟ ᱚᱲᱟᱜ ᱠᱟᱱᱟ, ᱚᱱᱟ ᱫᱚ ᱡᱟᱫᱚᱵᱯᱩᱨ ᱢᱮᱱᱛᱮ ᱠᱚ ᱢᱮᱛᱟᱜᱼᱟ᱾ ᱱᱚᱣᱟ ᱫᱚ ᱵᱤᱱᱯᱩᱨ ᱛᱷᱟᱱᱟ, ᱵᱤᱱᱯᱩᱨ ᱛᱷᱟᱱᱟ᱾ ᱡᱷᱟᱲᱜᱨᱟᱢ ᱡᱮᱞᱟ᱾ ᱡᱷᱟᱲᱜᱨᱟᱢ ᱡᱮᱞᱟ᱾ ᱟᱪᱪᱷᱟ, ᱛᱮᱦᱮᱧᱟᱜ ᱱᱚᱣᱟ ᱜᱟᱞᱢᱟᱨᱟᱣ ᱟᱠᱷᱲᱟ ᱨᱮ ᱟᱨᱚ ᱵᱟᱨᱭᱟ ᱜᱚᱢᱠᱮ ᱢᱮᱱᱟᱜ ᱠᱤᱱᱟ᱾ ᱟᱪᱪᱷᱟ, ᱢᱟ ᱜᱚᱢᱠᱮ, ᱟᱢᱟᱜ ᱩᱯᱨᱩᱢ ᱞᱟᱹᱭ ᱛᱟᱢ᱾ ᱦᱮᱸ, ᱡᱚᱦᱟᱨ ᱜᱮ᱾ ᱟᱫᱚ ᱱᱟᱦᱟᱜ ᱤᱧᱟᱹᱜ ᱟᱹᱛᱩ ᱫᱚ ᱱᱟᱦᱟᱜ ᱢᱤᱫᱽᱱᱤ, ᱟᱫᱚ ᱧᱩᱛᱩᱢ ᱛᱤᱧ ᱫᱚ ᱦᱚᱯᱱᱟ ᱥᱚᱨᱮᱱ᱾ ᱟᱫᱚ ᱱᱟᱦᱟᱜ ᱫᱤᱥᱚᱢ ᱨᱮ ᱤᱧ ᱫᱚ ᱱᱟᱦᱟᱜ ᱢᱤᱥᱴᱟᱨ ᱰᱷᱮᱬᱮ ᱢᱮᱱᱛᱮ ᱠᱚ ᱩᱨᱩᱢᱤᱧᱟ᱾ ᱟᱨ ᱱᱩᱭ ᱡᱟᱦᱟᱸᱭ ᱱᱟᱦᱟᱜ ᱠᱚᱲᱟ ᱯᱟᱦᱴᱟ ᱨᱮ ᱦᱮᱱᱟᱭ ᱫᱚ, ᱩᱱᱤ ᱫᱚ ᱵᱟᱞᱟᱧ ᱮᱱᱛᱮ ᱱᱟᱦᱟᱜ᱾ ᱟᱪᱪᱷᱟ, ᱟᱪᱪᱷᱟ, ᱟᱹᱰᱤ ᱨᱟᱹᱥᱠᱟᱹ ᱨᱮᱭᱟᱜ ᱠᱟᱛᱷᱟ, ᱱᱩᱠᱤᱱ ᱫᱚ ᱛᱟᱦᱚᱞᱮ ᱵᱟᱞᱟᱭ ᱠᱟᱱᱟ ᱠᱤᱱ᱾ ᱟᱹᱞᱤᱧ ᱫᱚ ᱱᱟᱦᱟᱜ ᱵᱟᱞᱟᱭ᱾ ᱫᱤᱥᱚᱢ ᱦᱚᱲ ᱴᱷᱟᱹᱣᱠᱟᱹ ᱠᱚᱯᱮ, ᱱᱩᱠᱤᱱ ᱫᱚ ᱵᱟᱞᱟᱭ ᱠᱟᱱᱟ ᱠᱤᱱ᱾ ᱟᱪᱪᱷᱟ, ᱤᱱᱟᱹ ᱯᱚᱨᱮ ᱟᱨ ᱢᱤᱫᱴᱟᱝ ᱜᱚᱢᱠᱮ ᱢᱮᱱᱟᱭᱟ, ᱢᱟ ᱦᱚᱯᱚᱱ ᱵᱟ, ᱟᱢᱟᱜ ᱩᱯᱨᱩᱢ ᱞᱟᱹᱭ ᱛᱟᱢ᱾ ᱡᱚᱦᱟᱨ᱾ ᱤᱧ ᱫᱚ ᱢᱮᱫᱤᱱᱤ ᱢᱟᱹᱡᱷᱤ ᱵᱟᱵᱟ ᱦᱚᱯᱚᱱ ᱠᱟᱹᱱᱟᱹᱧ᱾ ᱟᱫᱚ ᱱᱩᱭ ᱰᱷᱮᱬᱮ ᱜᱚᱢᱠᱮᱭᱟᱜ ᱥᱩᱨ ᱥᱩᱯᱩᱨ ᱜᱮ, ᱟᱨ ᱞᱚᱵᱟ ᱵᱟᱹᱵᱩ ᱥᱟᱞᱟᱜ ᱦᱚᱸ ᱥᱟᱹᱜᱟᱹᱭ ᱥᱚᱢᱯᱚᱨᱠᱚ ᱟᱹᱰᱤ ᱥᱩᱨ ᱜᱮᱭᱟ᱾ ᱚᱱᱟ ᱞᱮᱠᱟᱛᱮ ᱱᱚᱝᱠᱟ ᱤᱧ ᱦᱤᱡᱩᱜ ᱜᱮᱭᱟ᱾ ᱧᱩᱛᱩᱢ ᱛᱤᱧ ᱫᱚ ᱵᱳᱭᱫᱚᱱᱟᱛᱷ ᱦᱟᱸᱥᱫᱟ᱾ ᱦᱳᱭ, ᱟᱫᱚ ᱱᱤᱛᱚᱜ ᱟᱢ ᱥᱟᱶᱛᱟ ᱠᱟᱹᱢᱤ ᱨᱮ ᱡᱟᱦᱟᱸ ᱯᱟᱴᱟ ᱨᱮ ᱢᱮᱱᱟᱜ ᱢᱮᱭᱟ, ᱚᱱᱟ ᱦᱚᱸ ᱞᱟᱹᱭ ᱛᱚᱨᱟᱜ ᱢᱮ᱾ ᱟᱫᱚ ᱱᱤᱛᱚᱜ ᱥᱟᱶᱛᱟ ᱠᱟᱹᱢᱤ ᱨᱮᱱᱟᱜ ᱯᱟᱴᱟ ᱨᱮᱫᱚ ᱢᱤᱱᱟᱹᱧᱟ, ᱱᱚᱣᱟ ᱫᱚ ᱟᱹᱫᱤᱢ ᱠᱷᱮᱨᱣᱟᱞ MNP ᱰᱮᱲᱜᱚᱫᱟ ᱚᱧᱪᱚᱞ ᱨᱮ ᱤᱧ ᱦᱚᱸ ᱯᱟᱨᱜᱟᱱᱟ ᱦᱤᱥᱟᱹᱵ ᱛᱮ᱾ ᱯᱟᱨᱜᱟᱱᱟ ᱵᱟᱵᱟ, ᱦᱳᱭ᱾ ᱯᱟᱨᱜᱟᱱᱟ ᱵᱟᱵᱟ᱾ ᱦᱳᱭ, ᱟᱫᱚ ᱤᱧ ᱢᱟ ᱱᱟᱦᱟᱜ ᱞᱚᱵᱟ ᱢᱩᱨᱢᱩ, ᱟᱹᱛᱩ ᱯᱟᱹᱲᱩᱨᱤᱭᱟᱹ᱾ ᱟᱫᱚ ᱛᱮᱦᱮᱧ ᱫᱚ ᱦᱟᱸᱜ ᱱᱩᱭ ᱫᱷᱤᱨᱮᱱᱫᱨᱚᱱᱟᱛᱷ ᱢᱩᱨᱢᱩ, ᱡᱟᱦᱟᱸᱭ ᱟᱵᱚᱭᱤᱡ ᱯᱨᱚᱯᱷᱮᱥᱟᱨ, ᱠᱚᱞᱮᱡᱽ ᱨᱮᱱ ᱢᱟᱦᱟ ᱢᱟᱪᱮᱫ, ᱱᱩᱭ ᱴᱷᱮᱱ ᱥᱮᱴᱮᱨ ᱦᱩᱭ ᱠᱟᱱᱟ᱾ ᱟᱫᱚ ᱱᱟᱦᱟᱜ ᱥᱟᱹᱜᱟᱹᱭ ᱞᱮᱠᱟ ᱛᱮᱫᱚ ᱛᱟᱦᱚᱞᱮ ᱱᱤᱛᱚᱜ ᱫᱚ ᱦᱟᱸᱜ ᱱᱩᱭ ᱫᱚ ᱜᱚᱲᱚᱢ ᱜᱚᱸᱥᱟᱭ ᱠᱟᱱᱟᱭ, ᱜᱚᱲᱚᱢ᱾ ᱟᱪᱪᱷᱟ ᱜᱚᱲᱚᱢ, ᱛᱟᱦᱚᱞᱮ ᱱᱚᱜᱼᱚᱭ ᱡᱮ ᱟᱢ ᱛᱮᱦᱮᱧ ᱯᱨᱚᱯᱷᱮᱥᱟᱨ ᱯᱟᱴᱟ ᱨᱮᱢ, ᱢᱟᱱᱮᱢ ᱵᱟᱦᱟᱞᱤ ᱠᱟᱱ ᱛᱟᱢᱟ, ᱠᱟᱹᱢᱤ ᱠᱟᱱᱟᱢ, ᱟᱫᱚ ᱪᱮᱫ ᱞᱮᱠᱟ ᱠᱟᱛᱮ ᱚᱞᱚᱜ ᱯᱟᱲᱦᱟᱣ ᱠᱚᱢ ᱥᱮᱬᱟ ᱠᱮᱫᱟ ᱟᱨ ᱪᱮᱫ ᱞᱮᱠᱟ ᱠᱟᱛᱮ ᱱᱚᱣᱟ ᱠᱟᱹᱢᱤ ᱨᱮᱢ ᱵᱟᱦᱟᱞ ᱮᱱᱟ, ᱠᱟᱹᱡ ᱠᱷᱟᱴᱚ ᱧᱚᱜ ᱛᱮ ᱞᱟᱹᱭ ᱛᱟᱢ᱾ ᱟᱫᱚ ᱜᱚᱲᱚᱢ, ᱜᱚᱲᱚᱢ᱾ ᱦᱮᱸ᱾ ᱟᱫᱚ ᱟᱞᱟᱝ ᱫᱚ ᱜᱚᱲᱚᱢᱮᱭᱟ ᱠᱟᱛᱷᱟ᱾ ᱮᱠᱫᱚᱢ, ᱪᱮᱫ ᱤᱧ ᱞᱟᱹᱭᱟ, ᱟᱹᱰᱤ ᱥᱚᱲᱚᱢ, ᱟᱹᱰᱤ ᱥᱚᱲᱚᱢ᱾ ᱦᱮᱸ᱾ ᱟᱫᱚ ᱤᱧᱟᱹᱜ ᱢᱟ ᱮᱛᱚᱦᱚᱵ ᱫᱚ ᱟᱹᱰᱤ ᱫᱩᱠ ᱨᱮᱭᱟᱜ᱾ ᱮᱠᱵᱟᱨᱮ ᱮᱛᱚᱦᱚᱵ ᱥᱮᱫ ᱡᱩᱫᱤᱧ ᱞᱟᱹᱭᱟ, ᱤᱧ ᱫᱚ ᱱᱟᱦᱟᱜ ᱚᱱᱟ ᱯᱟᱸᱠ ᱨᱮ ᱚᱢᱚᱱ ᱯᱚᱭᱨᱟᱱᱤ ᱞᱮᱠᱟ, ᱟᱪᱪᱷᱟ᱾ ᱮᱠᱵᱟᱨᱮ ᱯᱟᱸᱠ ᱠᱷᱚᱱᱤᱧ ᱨᱟᱠᱟᱵ ᱦᱤᱡᱩᱜ ᱠᱟᱱᱟ, ᱢᱟᱱᱮ ᱨᱮᱸᱜᱮᱡ ᱟᱲᱮ ᱨᱮᱭᱟᱜ ᱮᱠᱵᱟᱨᱮ ᱞᱟᱛᱟᱨ ᱠᱷᱚᱱᱟᱜ ᱟᱹᱰᱤ ᱡᱟᱭᱜᱟ ᱨᱮ ᱯᱟᱲᱦᱟᱣ ᱠᱟᱛᱮ ᱩᱢᱮᱨ ᱠᱚ ᱯᱟᱨᱚᱢ ᱟᱠᱟᱱᱟ᱾ ᱚᱱᱮ ᱫᱟᱨᱮ ᱜᱩᱡᱩᱜ ᱫᱟᱨᱮ ᱞᱮᱠᱟ ᱪᱮᱫ ᱞᱮᱠᱟ ᱠᱟᱹᱴᱤᱡ ᱵᱟᱝ ᱥᱟᱜᱮᱱᱚᱜᱼᱟ ᱥᱟᱠᱟᱢ, ᱚᱱᱠᱟ ᱜᱚᱡ ᱫᱟᱨᱮ ᱥᱟᱠᱟᱢ ᱨᱩᱣᱟᱹᱲ ᱮᱱ ᱞᱮᱠᱟ᱾ ᱪᱮᱫ ᱞᱮᱠᱟ ᱵᱟᱝᱢᱟ ᱤᱧ ᱫᱚ ᱦᱟᱱᱮ 98 ᱥᱟᱞ ᱨᱮ HS ᱤᱧ ᱮᱢ ᱠᱮᱜᱼᱟ᱾ ᱟᱪᱪᱷᱟ᱾ ᱚᱱᱟ ᱛᱟᱭᱚᱢ ᱟᱹᱰᱤ ᱟᱢᱫᱟ ᱠᱚᱞᱮᱡᱽ ᱨᱤᱧ ᱵᱷᱚᱨᱛᱤᱭᱮᱱᱟ, ᱟᱭᱢᱟ ᱥᱟᱛᱟᱢ ᱟᱛᱮ᱾ ᱚᱱᱟᱨᱥ ᱥᱟᱛᱟᱢ ᱟᱛᱮ ᱜᱮ, ᱡᱮᱞᱮᱠᱟ ᱥᱤᱞᱫᱟᱹ ᱠᱚᱞᱮᱡᱽ ᱨᱤᱧ ᱵᱷᱚᱨᱛᱤ ᱞᱮᱱᱟ ᱵᱟᱝᱞᱟ ᱛᱮ᱾ ᱚᱱᱟ ᱫᱚ ᱛᱟᱭᱚᱢ ᱛᱮ, ᱚᱱᱟ ᱢᱟᱲᱟᱝ ᱨᱮ ᱮᱠᱟᱣᱩᱱᱴᱮᱱᱥᱤ ᱛᱤᱧ ᱵᱷᱚᱨᱛᱤᱭᱮᱱᱟ ᱨᱟᱡᱽ ᱠᱚᱞᱮᱡᱽ ᱨᱮ᱾ ᱚᱸᱰᱮ ᱦᱚᱸ ᱚᱱᱟ ᱠᱩᱠᱢᱩ ᱨᱚᱪᱚᱫ ᱮᱱᱟ, ᱚᱱᱟ ᱠᱩᱞᱦᱤ ᱨᱮᱭᱟᱜ ᱠᱟᱰᱮᱡ ᱞᱮᱠᱟ, ᱱᱚᱨᱫᱚᱢᱟ ᱨᱮᱭᱟᱜ ᱠᱟᱰᱮᱡ ᱞᱮᱠᱟ᱾ ᱚᱸᱰᱮ ᱠᱷᱚᱱᱤᱧ ᱦᱮᱡ ᱮᱱᱟ, ᱯᱚᱴᱚᱢᱫᱟᱧ ᱪᱟᱞᱟᱣ ᱮᱱᱟ, ᱥᱤᱞᱫᱟᱹ ᱠᱚᱞᱮᱡᱽ ᱤᱧ ᱛᱟᱦᱮᱸ ᱠᱟᱱᱟ ᱵᱟᱝᱞᱟ ᱛᱮ, ᱯᱚᱴᱚᱢᱫᱟᱧ ᱪᱟᱞᱟᱣ ᱮᱱᱟ ᱟᱵᱚ ᱥᱟᱱᱛᱟᱲᱤ ᱛᱮ᱾ ᱚᱸᱰᱮ ᱠᱷᱚᱱ ᱜᱮ ᱥᱟᱱᱛᱟᱲᱤ ᱛᱮ ᱯᱟᱥ ᱠᱟᱛᱮ ᱟᱵᱚ ᱯᱩᱨᱵᱚ ᱵᱚᱨᱫᱷᱚᱢᱟᱱ, ᱵᱚᱨᱫᱷᱚᱢᱟᱱ ᱨᱮ ᱤᱭᱩᱱᱤᱵᱷᱟᱨᱥᱤᱴᱤ ᱨᱮ MA ᱨᱮ, MAᱧ ᱧᱟᱢ ᱠᱮᱜᱼᱟ᱾ ᱟᱨ ᱚᱱᱟ ᱤᱭᱩᱱᱤᱵᱷᱟᱨᱥᱤᱴᱤ ᱨᱮᱭᱟᱜ ᱜᱮ ᱢᱤᱫᱴᱮᱱ ᱛᱟᱹᱨᱤ, ᱡᱟᱦᱟᱸ ᱫᱚ PRMS college ᱠᱚ ᱞᱟᱹᱭᱟ, ᱚᱸᱰᱮ ᱠᱷᱚᱱ ᱜᱮ ᱤᱧ 2013 ᱥᱟᱞ ᱨᱮ, ᱢᱟᱱᱮ ᱟᱹᱰᱤ ᱫᱤᱱ ᱛᱟᱭᱚᱢ, 13 ᱥᱟᱞ ᱨᱮ ᱚᱸᱰᱮ MAᱧ ᱯᱟᱥ ᱠᱮᱜᱼᱟ᱾ ᱟᱨ ᱚᱱᱟ ᱛᱟᱭᱚᱢ ᱫᱚ ᱤᱧ ᱟᱭᱢᱟ ᱥᱠᱩᱞ ᱨᱮ, ᱠᱚᱞᱮᱡᱽ ᱠᱚᱨᱮᱧ ᱢᱟᱪᱮᱫ ᱟᱠᱟᱫᱼᱟ᱾ ᱟᱨ ᱱᱤᱛ ᱫᱚ ᱱᱟᱦᱟᱜ ᱚᱱᱮ 2019 ᱨᱮ CSC ᱛᱟᱞᱟᱛᱮ ᱢᱟᱱᱠᱚᱨ ᱠᱚᱞᱮᱡᱽ ᱨᱮ, ᱯᱩᱨᱵᱚ ᱵᱚᱨᱫᱷᱚᱢᱟᱱ ᱨᱮᱭᱟᱜ ᱵᱚᱨᱫᱷᱚᱢᱟᱱ ᱤᱭᱩᱱᱤᱵᱷᱟᱨᱥᱤᱴᱤ ᱛᱟᱹᱨᱤ ᱨᱮ ᱢᱮᱱᱟᱜ ᱢᱟᱱᱠᱚᱨ ᱠᱚᱞᱮᱡᱽ ᱨᱮᱱ ᱥᱟᱱᱛᱟᱲᱤ ᱦᱩᱫᱟᱹ ᱨᱮ ᱯᱨᱚᱯᱷᱮᱥᱟᱨ ᱞᱮᱠᱟᱛᱤᱧ ᱵᱟᱦᱟᱞᱤ ᱟᱠᱟᱱᱟ ᱟᱨ ᱱᱤᱛ ᱦᱚᱸ ᱚᱸᱰᱮ ᱜᱮ ᱛᱷᱟᱢ ᱜᱟᱹᱰᱤ ᱢᱮᱱᱟᱜ ᱟᱠᱟᱫᱤᱧᱟ᱾ ᱟᱫᱚ ᱛᱟᱦᱚᱞᱮ ᱵᱟᱵᱟ ᱛᱟᱠᱚᱣᱟᱜ ᱠᱟᱛᱷᱟᱧ ᱠᱩᱞᱤ ᱢᱮᱭᱟ, ᱠᱤᱝᱵᱟ ᱟᱯᱮᱭᱟᱜ ᱜᱷᱟᱨᱚᱸᱡᱽ ᱨᱮ ᱪᱮᱫ ᱞᱮᱠᱟ ᱪᱟᱹᱠᱨᱤ ᱵᱟᱹᱠᱨᱤ ᱦᱚᱲ ᱠᱚ ᱛᱟᱦᱮᱸ ᱠᱟᱱᱟ ᱥᱮ ᱵᱟᱝᱟ? ᱟᱫᱚ ᱟᱹᱰᱤ ᱫᱩᱠ ᱨᱮᱭᱟᱜ ᱠᱟᱛᱷᱟ, ᱚᱱᱟ ᱠᱟᱛᱷᱟ ᱫᱚ ᱤᱧ ᱢᱤᱫᱴᱮᱱ ᱚᱱᱚᱬᱦᱮ ᱯᱚᱛᱚᱵ ᱦᱚᱸ ᱢᱮᱱᱟᱜ ᱛᱤᱧᱟᱹ, ᱢᱟᱨᱟᱝ ᱟᱭᱳ ᱨᱤᱧ ᱞᱟᱹᱭ ᱠᱟᱜᱼᱟ, ᱢᱟᱨᱟᱝ ᱟᱭᱳ ᱧᱩᱛᱩᱢ ᱛᱮᱜᱮ ᱢᱤᱫᱴᱮᱱ ᱚᱱᱚᱬᱦᱮ ᱯᱚᱛᱚᱵ ᱢᱮᱱᱟᱜᱼᱟ᱾ ᱟᱫᱚ ᱚᱱᱟ ᱨᱮᱦᱚᱸᱧ ᱞᱟᱹᱭ ᱠᱟᱜᱼᱟ ᱤᱧᱟᱹᱜ ᱩᱯᱨᱩᱢ ᱟᱨ ᱱᱚᱜᱼᱚ ᱱᱟ ᱪᱮᱫ ᱞᱮᱠᱟᱛᱤᱧ ᱦᱟᱨᱟ ᱟᱠᱟᱱᱟ, ᱚᱱᱟ ᱢᱟ ᱦᱮᱱᱟᱜ ᱜᱮ, ᱟᱨ ᱟᱞᱮᱭᱟᱜ ᱜᱷᱟᱨᱚᱸᱡᱽ ᱨᱮᱭᱟᱜ ᱠᱟᱛᱷᱟ ᱦᱚᱸ᱾ ᱚᱸᱰᱮ ᱫᱚ ᱤᱧ ᱵᱟᱵᱟ ᱛᱟᱹᱠᱤᱱ ᱫᱚᱠᱤᱱ ᱵᱟᱨ ᱵᱚᱭᱦᱟᱜᱼᱟ᱾ ᱟᱪᱪᱷᱟ᱾ ᱟᱨ ᱯᱮ ᱵᱚᱭᱦᱟᱜ ᱟᱠᱚ, ᱯᱮ ᱤᱧ ᱦᱟᱛᱚᱢ ᱛᱟᱠᱚ ᱠᱚ ᱛᱟᱦᱮᱸ ᱠᱟᱱᱟ ᱯᱮ ᱦᱚᱲ᱾ ᱟᱪᱪᱷᱟ, ᱟᱪᱪᱷᱟ᱾ ᱡᱷᱚᱛᱚ ᱜᱮᱠᱚ ᱜᱚᱝ ᱞᱮᱱᱟ᱾ ᱟᱫᱚ ᱟᱭᱢᱟ ᱠᱟᱛᱷᱟ ᱢᱮᱱᱟᱜᱼᱟ, ᱮᱱᱦᱚᱸ ᱟᱫᱚ ᱤᱧ ᱵᱟᱵᱟ ᱛᱟᱹᱠᱤᱱᱟᱜ ᱠᱟᱛᱷᱟᱧ ᱞᱟᱹᱭ ᱞᱮᱜᱮ᱾ ᱤᱧ ᱵᱟᱵᱟ ᱫᱚ ᱮᱛᱚᱦᱚᱵ ᱨᱮᱫᱚ ᱵᱷᱟᱜᱮ ᱢᱤᱫᱴᱮᱱ ᱯᱳᱥᱴ ᱨᱮ ᱠᱟᱹᱢᱤ ᱛᱟᱦᱮᱸᱜ, ᱡᱟᱦᱟᱸᱭ ᱫᱚ ᱚᱱᱟ ᱩᱰᱟᱹᱱ ᱜᱟᱹᱰᱤ ᱨᱮᱭᱟᱜ ᱤᱭᱟᱹ ᱨᱮ ᱛᱟᱦᱮᱱ ᱛᱟᱦᱮᱸᱫ, ᱜᱷᱟᱹᱴᱤ ᱨᱮ ᱛᱟᱦᱮᱱᱟ᱾ ᱟᱨ ᱤᱧ ᱢᱟᱨᱟᱝ ᱵᱟ ᱫᱚ ᱯᱩᱞᱤᱥ ᱞᱮᱠᱟᱛᱮ ᱠᱟᱹᱢᱤ ᱠᱟᱱ ᱛᱟᱦᱮᱱᱟ, ᱯᱩᱞᱤᱥ ᱠᱟᱹᱢᱤ ᱠᱟᱱᱟᱭ᱾ ᱟᱫᱚ ᱫᱩᱠ ᱨᱮᱭᱟᱜ ᱠᱟᱛᱷᱟ ᱫᱚ, ᱤᱧ ᱫᱚ ᱟᱹᱰᱤ ᱦᱩᱰᱤᱧ ᱨᱮᱜᱮ ᱤᱧ ᱟᱭᱳ ᱪᱷᱩᱴᱠᱤ ᱟᱫᱮ ᱠᱷᱟᱱ ᱠᱚ, ᱤᱧ ᱫᱚ ᱢᱟᱢᱟ ᱚᱲᱟᱜ ᱨᱤᱧ ᱦᱟᱨᱟᱭᱮᱱᱟ᱾ ᱟᱨ ᱤᱧ ᱫᱚ ᱢᱟᱢᱟ ᱚᱲᱟᱜ, ᱟᱨ ᱤᱧ ᱵᱟᱵᱟ ᱫᱚ ᱪᱷᱩᱴᱠᱤ ᱟᱭᱳ ᱟᱛᱮ ᱩᱱᱤ ᱫᱚ ᱟᱭᱟᱜ ᱦᱟᱱᱟ ᱥᱚᱦᱚᱨ ᱵᱟᱡᱟᱨ ᱨᱮᱜᱮ ᱠᱟᱴᱟᱣ ᱠᱟᱜᱼᱟᱭ᱾ ᱟᱨ ᱤᱧ ᱫᱚ ᱤᱧ ᱢᱟᱢᱟ ᱛᱟᱠᱚ ᱴᱷᱮᱱ ᱜᱷᱟᱱᱮ ᱟᱨ ᱦᱩᱰᱤᱧ ᱨᱮᱫᱚ, ᱟᱨ ᱵᱟᱹᱠᱤ ᱡᱤᱭᱚᱱ ᱫᱚ ᱚᱱᱮ ᱚᱞᱚᱜ ᱡᱤᱭᱚᱱ ᱢᱟᱡᱷᱮ ᱢᱟᱡᱷᱮ ᱫᱚ ᱚᱱᱮ ᱤᱧ ᱡᱮᱴᱷᱟ ᱛᱟᱠᱚ ᱴᱷᱮᱱ ᱜᱤᱧ ᱛᱟᱦᱮᱱ ᱛᱟᱦᱮᱸᱫᱼᱟ, ᱡᱟᱦᱟᱸ ᱫᱚ ᱚᱱᱚᱬᱦᱮ ᱨᱤᱧ ᱞᱟᱹᱭ ᱟᱠᱟᱫᱼᱟ᱾ ᱛᱚ ᱟᱹᱰᱤ ᱫᱩᱠ ᱛᱟᱞᱟᱛᱮ, ᱟᱹᱰᱤ ᱟᱡᱷᱟᱴ ᱛᱟᱞᱟᱛᱮ ᱤᱧ ᱱᱚᱣᱟ ᱚᱞᱚᱜ ᱯᱟᱲᱦᱟᱜ ᱤᱧ ᱥᱮᱬᱟ ᱟᱠᱟᱫᱼᱟ᱾ ᱟᱨ ᱤᱧ ᱢᱟᱨᱟᱝ ᱵᱟᱜᱮ ᱱᱩᱠᱤᱱ ᱜᱮ ᱮᱠᱵᱟᱨᱮ ᱚᱞᱚᱜ ᱯᱟᱲᱦᱟᱣ ᱨᱮ ᱟᱹᱰᱤ ᱛᱮᱫ ᱠᱤᱱ ᱜᱚᱲᱚ ᱠᱟᱣᱫᱤᱧᱟ, ᱟᱨ ᱱᱩᱠᱤᱱᱟᱜ ᱜᱚᱲᱚ ᱛᱮᱜᱮ ᱤᱧ ᱱᱚᱜᱼᱚᱭ ᱱᱩᱱ ᱫᱷᱟᱹᱨᱤᱡ ᱤᱧ ᱚᱞᱚᱜ ᱯᱟᱲᱦᱟᱣ ᱟᱠᱟᱱᱟ᱾ ᱦᱳᱭ, ᱟᱫᱚ ᱡᱩᱫᱤ ᱢᱤᱫᱴᱟᱝ ᱢᱟᱹᱱᱢᱤ ᱫᱟᱠᱟ ᱵᱟᱝ ᱨᱮᱸᱜᱮᱡ ᱠᱟᱭᱟ, ᱛᱟᱦᱚᱞᱮ ᱚᱱᱟ ᱡᱚᱢ ᱨᱮᱱᱟᱜ ᱨᱟᱹᱥᱠᱟᱹ ᱫᱚ ᱵᱟᱝ ᱥᱮᱴᱮᱨᱟᱭᱟ᱾ ᱟᱨ ᱡᱩᱫᱤ ᱨᱮᱸᱜᱮᱡ ᱛᱮ ᱢᱟᱱᱮ ᱞᱟᱸᱜᱟ ᱟᱠᱟᱱᱟ ᱟᱹᱰᱤ ᱡᱳᱨ, ᱛᱟᱦᱚᱞᱮ ᱡᱚᱢ ᱨᱮᱱᱟᱜ ᱢᱤᱫᱴᱟᱝ ᱨᱟᱹᱥᱠᱟᱹ ᱦᱚᱸ ᱥᱮᱴᱮᱨᱚᱜ ᱜᱮᱭᱟ᱾ ᱟᱫᱚ ᱥᱮᱨᱚᱠᱚᱢ ᱟᱢ ᱟᱢᱟᱜ ᱢᱚᱪᱟ ᱛᱮᱜᱮ ᱞᱮ ᱟᱸᱡᱚᱢ ᱠᱮᱫᱟ, ᱟᱹᱰᱤ ᱫᱩᱠ ᱦᱟᱨᱠᱮᱛ ᱛᱟᱞᱟᱛᱮ ᱚᱞᱚᱜ ᱯᱟᱲᱦᱟᱣ ᱥᱮᱬᱟ ᱠᱟᱛᱮ ᱟᱵᱚ ᱥᱟᱱᱛᱟᱲᱤ ᱰᱤᱯᱟᱨᱴᱢᱮᱱᱴ ᱨᱮᱢ ᱢᱟᱱᱮ ᱯᱨᱚᱯᱷᱮᱥᱟᱨ ᱟᱠᱟᱱ ᱛᱟᱵᱚᱱᱟ᱾ ᱚᱱᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱟᱫᱚ ᱟᱞᱮ ᱥᱮᱫ ᱠᱷᱚᱱ ᱢᱟ ᱥᱟᱨᱦᱟᱣ ᱜᱮ, ᱫᱤᱥᱚᱢ ᱦᱚᱲ ᱱᱚᱣᱟ ᱞᱟᱹᱜᱤᱫ ᱫᱚ ᱥᱟᱨᱦᱟᱣ ᱠᱚ ᱮᱢᱟ, ᱱᱚᱣᱟ ᱟᱥᱟ ᱨᱤᱧ ᱛᱟᱦᱮᱸᱭᱮᱱᱟ᱾ ᱟᱫᱚ ᱠᱟᱛᱷᱟ ᱫᱚ ᱱᱚᱣᱟ ᱠᱟᱱᱟ, ᱟᱵᱚᱣᱟᱜ ᱥᱟᱱᱛᱟᱲ ᱡᱟᱹᱛᱤᱭᱟᱜ ᱚᱞᱚᱜ ᱯᱟᱲᱦᱟᱣ ᱢᱟ ᱱᱮᱜᱼᱮ ᱦᱟᱞᱮ ᱦᱟᱞᱮ ᱜᱮ ᱮᱛᱚᱦᱚᱵ ᱟᱠᱟᱱᱟ ᱫᱤᱥᱚᱢ ᱨᱮ᱾ ᱟᱫᱚ ᱛᱟᱦᱚᱞᱮ ᱱᱚᱣᱟ ᱨᱮ ᱟᱢ ᱪᱮᱫ ᱞᱮᱠᱟᱢ ᱧᱮᱞ ᱮᱫᱟ, ᱢᱟᱱᱮ ᱟᱯᱮᱭᱟᱜ ᱠᱚᱞᱮᱡᱽ ᱨᱮ, ᱟᱢᱟᱜ ᱠᱚᱞᱮᱡᱽ ᱨᱮ ᱥᱟᱱᱛᱟᱲᱤ ᱯᱟᱹᱴᱷᱩᱣᱟᱹ ᱚᱠᱟ ᱞᱮᱠᱟ ᱠᱚ ᱥᱮᱞᱮᱫᱚᱜ ᱠᱟᱱᱟ? ᱢᱤᱫ ᱥᱮᱫ ᱛᱮ ᱡᱩᱫᱤᱭᱳ ᱨᱟᱹᱥᱠᱟᱹ ᱨᱮᱱᱟᱜ ᱠᱟᱛᱷᱟ ᱠᱟᱱᱟ, ᱢᱮᱱᱠᱷᱟᱱ ᱫᱩᱠ ᱨᱮᱭᱟᱜ ᱠᱟᱛᱷᱟ ᱦᱚᱸ ᱠᱟᱱᱟ᱾ ᱪᱮᱫ ᱞᱮᱠᱟ ᱫᱩᱠ ᱨᱮᱭᱟᱜ ᱠᱟᱛᱷᱟ? ᱱᱤᱛ ᱡᱟᱦᱟᱸ ᱠᱚᱞᱮᱡᱽ ᱨᱮ ᱟᱞᱮ ᱵᱚᱨᱫᱷᱚᱢᱟᱱ ᱤᱭᱩᱱᱤᱵᱷᱟᱨᱥᱤᱴᱤ ᱨᱮ, ᱫᱩᱠ ᱨᱮᱭᱟᱜ ᱠᱟᱛᱷᱟ ᱯᱳᱭᱞᱳᱧ ᱞᱟᱹᱭ ᱞᱮᱜᱮ, ᱥᱟᱱᱛᱟᱲᱤ ᱯᱟᱹᱨᱥᱤ ᱞᱟᱹᱜᱤᱫ ᱫᱚ ᱢᱤᱫᱴᱮᱱ ᱪᱤᱠᱤ ᱦᱮᱱᱟᱜ ᱛᱟᱵᱚᱱᱟ, ᱚᱞ ᱪᱤᱠᱤ᱾ ᱚᱞ ᱪᱤᱠᱤ᱾ ᱛᱚ ᱚᱞ ᱪᱤᱠᱤ ᱛᱮ ᱚᱸᱰᱮ ᱫᱚ ᱚᱞ ᱪᱤᱠᱤ ᱟᱨ ᱵᱟᱝᱞᱟ ᱛᱮᱜᱮ ᱱᱤᱛ ᱫᱷᱟᱹᱨᱤᱡ ᱚᱸᱰᱮ ᱠᱩᱠᱞᱤ ᱥᱟᱠᱟᱢ ᱠᱚ ᱵᱮᱱᱟᱣᱚᱜ ᱠᱟᱱᱟ᱾ ᱟᱨ ᱚᱞ ᱪᱤᱠᱤ ᱛᱮ ᱟᱞᱮ ᱡᱩᱫᱤᱭᱳ ᱞᱮ ᱯᱟᱲᱦᱟᱣᱮᱫ ᱠᱚᱣᱟ, ᱟᱹᱰᱤ ᱠᱚᱜᱮ ᱨᱳᱢᱟᱱ ᱛᱮᱦᱚᱸ ᱠᱚ ᱚᱞᱮᱜᱼᱟ, ᱵᱟᱝᱞᱟ ᱛᱮᱦᱚᱸ ᱠᱚ ᱚᱞᱮᱜᱼᱟ, ᱠᱤᱱᱛᱩ ᱥᱟᱱᱛᱟᱲᱤ ᱯᱟᱹᱨᱥᱤ᱾ ᱟᱫᱚ ᱫᱩᱠ ᱫᱚ ᱱᱚᱣᱟ ᱠᱟᱱᱟ, ᱢᱤᱫᱴᱮᱱ ᱟᱭᱳᱣᱟᱜ ᱛᱚᱣᱟ ᱫᱚ ᱟᱭᱳ ᱛᱚᱣᱟ ᱜᱮ ᱡᱚᱛᱷᱟᱛ, ᱢᱟᱱᱮ ᱵᱚᱞᱤᱵᱟᱱ ᱦᱩᱭᱩᱜᱼᱟ ᱜᱤᱫᱽᱨᱟᱹ᱾ ᱦᱮᱸ, ᱦᱮᱸ, ᱢᱮᱱᱠᱷᱟᱱ ᱮᱴᱟᱜ ᱯᱟᱹᱨᱥᱤ ᱛᱮ ᱚᱱᱟ ᱪᱚᱨᱪᱟᱜ ᱠᱟᱱᱟ, ᱟᱹᱰᱤᱴᱟᱜ ᱦᱩᱲᱟᱹᱜᱚᱜ ᱠᱟᱱᱟ᱾ ᱦᱚᱸᱜᱼᱚ ᱱᱚᱰᱮ ᱜᱮ ᱫᱩᱠ ᱫᱚ᱾ ᱟᱨ ᱧᱮᱞᱚᱜᱚᱜ ᱠᱟᱱᱟ ᱡᱮ ᱥᱟᱱᱛᱟᱲᱤ ᱯᱟᱹᱨᱥᱤ ᱞᱟᱹᱜᱤᱫ ᱛᱮ ᱟᱭᱢᱟ ᱪᱤᱠᱤ ᱠᱚ ᱵᱮᱵᱚᱦᱟᱨᱮᱜᱼᱟ᱾ ᱡᱮᱞᱮᱠᱟ ᱵᱟᱝᱞᱟ ᱨᱮᱫᱚ, ᱟᱵᱚ ᱵᱮᱝᱜᱚᱞ ᱨᱮᱫᱚ ᱟᱹᱰᱤ ᱵᱟᱝᱞᱟ ᱠᱚ ᱵᱮᱵᱚᱦᱟᱨᱮᱜᱼᱟ, ᱩᱲᱤᱥᱥᱟ ᱨᱮ ᱩᱲᱤᱭᱟᱹ ᱠᱚ ᱵᱮᱵᱚᱦᱟᱨᱮᱜᱼᱟ, ᱡᱷᱟᱲᱠᱷᱚᱸᱰ ᱨᱮ ᱚᱱᱟ ᱦᱤᱱᱫᱤ ᱠᱚ ᱵᱮᱵᱚᱦᱟᱨᱮᱜᱼᱟ, ᱚᱱᱠᱟ ᱟᱨᱦᱚᱸ ᱮᱴᱟᱜ ᱮᱴᱟᱜ ᱴᱚᱴᱷᱟ ᱠᱚᱨᱮ ᱨᱳᱢᱟᱱ ᱛᱮᱦᱚᱸ ᱠᱚ ᱵᱮᱵᱚᱦᱟᱨᱟ᱾ ᱟᱹᱰᱤ ᱫᱩᱠ ᱨᱮᱭᱟᱜ ᱠᱟᱛᱷᱟ᱾ ᱫᱟᱲᱮ ᱜᱮ ᱫᱷᱚᱱ ᱜᱟᱭᱟᱱ ᱨᱮ ᱩᱱᱤ ᱫᱤᱱᱩ ᱟᱨ ᱫᱩᱜᱤ ᱪᱮᱫ ᱞᱮᱠᱟ ᱚᱵᱚᱥᱛᱟ, ᱚᱱᱮ ᱚᱱᱠᱟ ᱫᱤᱱᱩᱣᱟᱜ ᱚᱵᱚᱥᱛᱟ ᱞᱮᱠᱟ ᱟᱵᱚᱣᱟᱜ ᱯᱟᱹᱨᱥᱤ ᱫᱚ ᱮᱠᱵᱟᱨᱮ ᱱᱚᱝᱠᱟ᱾ ᱦᱳᱭ, ᱟᱫᱚ ᱡᱮᱦᱮᱛᱩ ᱟᱵᱚ ᱫᱚ ᱦᱟᱸᱜ ᱥᱟᱱᱛᱟᱲᱤ ᱯᱟᱹᱨᱥᱤ, ᱥᱟᱱᱛᱟᱲ ᱠᱟᱱᱟ ᱵᱚᱱ, ᱥᱟᱱᱛᱟᱲᱤ ᱯᱟᱹᱨᱥᱤ ᱚᱞ ᱞᱟᱹᱜᱤᱫ ᱛᱮᱫᱚ ᱚᱞ ᱪᱤᱠᱤ ᱟᱠᱷᱚᱨ ᱠᱟᱱᱟ᱾ ᱟᱫᱚ ᱱᱚᱣᱟ ᱛᱮᱜᱮ ᱚᱞ ᱠᱷᱟᱱ ᱟᱹᱰᱤ ᱱᱟᱯᱟᱭ ᱱᱟᱯᱟᱭᱚᱜᱼᱟ, ᱟᱨ ᱚᱱᱟᱜᱮ ᱡᱟᱛᱮ ᱠᱚ ᱚᱞᱚᱜ ᱯᱟᱲᱦᱟᱜ ᱢᱟ ᱫᱤᱥᱚᱢ ᱦᱚᱲ, ᱱᱚᱣᱟ ᱜᱮ ᱟᱢᱟᱜ ᱢᱚᱪᱟᱛᱮ ᱞᱟᱹᱭ ᱫᱟᱢ᱾ ᱟᱫᱚ ᱚᱱᱟᱜᱮ ᱫᱤᱥᱚᱢ ᱦᱚᱲ ᱠᱚ ᱟᱸᱡᱚᱢ ᱮᱫᱟ, ᱚᱱᱟ ᱠᱚ ᱩᱭᱦᱟᱹᱨᱟ ᱥᱮ ᱚᱱᱟ ᱠᱚ ᱚᱱᱠᱟ ᱠᱚ ᱚᱞᱟ, ᱱᱚᱣᱟ ᱜᱮ ᱦᱟᱸᱜ ᱵᱚᱱ ᱟᱥᱟᱭᱟ᱾ ᱟᱫᱚ ᱛᱟᱦᱚᱞᱮ ᱱᱤᱛᱚᱜ ᱢᱟᱱᱮ ᱟᱵᱚ ᱫᱤᱥᱚᱢ ᱨᱮᱱᱟᱜ ᱠᱟᱛᱷᱟ ᱡᱩᱫᱤᱢ ᱪᱤᱱᱛᱟᱹᱭᱟ, ᱟᱵᱚ ᱥᱟᱱᱛᱟᱲ ᱡᱟᱹᱛᱤ ᱱᱚᱣᱟ ᱥᱟᱱᱛᱟᱲᱤ ᱯᱟᱹᱨᱥᱤ ᱛᱮ ᱥᱮ ᱥᱟᱱᱛᱟᱲᱤ ᱢᱤᱰᱤᱭᱟᱢ ᱛᱮ ᱢᱟᱱᱮ ᱯᱷᱮᱰ ᱠᱷᱚᱱ ᱪᱮᱛᱟᱱ ᱫᱷᱟᱹᱨᱤᱡ ᱢᱟᱱᱮ ᱚᱠᱟ ᱞᱮᱠᱟᱱ ᱦᱟᱞᱚᱛ? ᱟᱫᱚ ᱢᱟᱱᱮ ᱫᱚᱢᱮ ᱠᱚ ᱩᱢᱡᱷᱟᱹᱜ ᱠᱟᱱ ᱛᱟᱵᱚᱱᱟ᱾ ᱢᱤᱰᱤᱭᱟᱢ ᱨᱮᱭᱟᱜ ᱠᱟᱛᱷᱟ ᱡᱩᱫᱤ ᱵᱚᱱ ᱞᱟᱹᱭᱟ, ᱢᱤᱰᱤᱭᱟᱢ ᱢᱮᱱᱛᱮ ᱥᱟᱱᱛᱟᱲᱤ ᱯᱟᱹᱨᱥᱤ ᱞᱟᱹᱜᱤᱫ ᱫᱚ ᱥᱟᱱᱛᱟᱲᱤ ᱢᱤᱰᱤᱭᱟᱢ, ᱡᱟᱦᱟᱸ ᱫᱚ ᱚᱞᱪᱤᱠᱤ ᱛᱮ ᱯᱟᱲᱦᱟᱣ ᱚᱞᱪᱤᱠᱤ ᱛᱮ ᱯᱟᱲᱦᱟᱣ ᱦᱩᱭᱩᱜᱼᱟ᱾ ᱛᱚ ᱱᱚᱣᱟ ᱫᱚ ᱟᱹᱰᱤᱴᱟᱜ ᱨᱟᱹᱥᱠᱟᱹ ᱨᱮᱭᱟᱜ ᱠᱟᱛᱷᱟ ᱜᱮ᱾ ᱱᱤᱛ ᱟᱹᱰᱤ ᱴᱚᱴᱷᱟ ᱨᱮ ᱟᱵᱚ ᱥᱟᱱᱛᱟᱞᱤ ᱢᱤᱰᱤᱭᱟᱢ ᱵᱚᱱ ᱧᱟᱢ ᱠᱟᱜᱼᱟ, ᱟᱨ ᱚᱱᱟ ᱞᱟᱹᱜᱤᱫ ᱛᱮ ᱯᱚᱛᱚᱵ ᱠᱚᱦᱚᱸ ᱥᱟᱱᱛᱟᱞᱤ ᱚᱞᱪᱤᱠᱤ ᱛᱮ ᱮᱛᱚᱦᱚᱵ ᱟᱠᱟᱱᱟ ᱠᱟᱹᱢᱤ ᱦᱚᱨᱟ ᱠᱚ᱾ ᱱᱚᱣᱟ ᱫᱚ ᱟᱹᱰᱤ ᱨᱟᱹᱥᱠᱟᱹ ᱨᱮᱭᱟᱜ ᱠᱟᱛᱷᱟ᱾ ᱠᱤᱱᱛᱩ ᱟᱭᱢᱟ ᱦᱚᱲ ᱜᱮ ᱱᱚᱣᱟ ᱫᱚᱢᱮ ᱫᱚ ᱯᱟᱞᱮᱱ ᱵᱟᱝ ᱠᱚ ᱥᱟᱯᱳᱨᱴᱮᱰ ᱜᱮᱭᱟ᱾ ᱱᱚᱜᱼᱚᱭ ᱡᱩᱫᱤ ᱟᱵᱚ ᱵᱚᱱ, ᱦᱟᱞᱮ ᱜᱮ ᱢᱤᱫᱴᱮᱱ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮ ᱛᱟᱹᱨᱤ ᱨᱮ ᱦᱩᱭᱱᱟ, ᱟᱨ ᱚᱱᱟ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱛᱟᱹᱨᱤ ᱨᱮ ᱡᱮ ᱢᱮᱱᱟᱜᱼᱟ ᱞᱟᱞᱜᱚᱲ ᱨᱮ, ᱚᱸᱰᱮᱱᱟᱜ ᱠᱩᱠᱞᱤ ᱥᱟᱠᱟᱢ ᱠᱚ ᱟᱹᱰᱤ ᱵᱟᱝ ᱴᱷᱤᱠ ᱜᱮ ᱦᱩᱭ ᱠᱟᱱᱟ, ᱦᱟᱱᱟ ᱵᱟᱝᱞᱟ ᱛᱮ ᱦᱩᱭ ᱠᱟᱱᱟ᱾ ᱟᱫᱚ ᱚᱛᱷᱚᱪᱚ ᱢᱤᱰᱤᱭᱟᱢ ᱠᱟᱱᱟ ᱠᱚ᱾ ᱟᱫᱚ ᱱᱚᱰᱮ ᱫᱚ ᱤᱧᱟᱹᱜ ᱢᱮᱱ ᱫᱚ, ᱢᱤᱰᱤᱭᱟᱢ ᱢᱮᱱ ᱛᱮᱫᱚ ᱥᱟᱱᱛᱟᱲᱤ ᱯᱟᱹᱨᱥᱤ ᱫᱚ ᱚᱞᱪᱤᱠᱤ ᱜᱮ ᱡᱚᱛᱷᱟᱛᱟ, ᱟᱨ ᱚᱱᱟ ᱛᱮᱜᱮ ᱦᱩᱭ ᱞᱮᱱᱠᱷᱟᱱ ᱫᱚ ᱯᱟᱞᱮᱱ ᱟᱹᱰᱤ ᱱᱟᱯᱟᱭᱚᱜᱼᱟ᱾ ᱱᱚᱰᱮ ᱫᱚ ᱯᱟᱞᱮᱱ ᱠᱟᱛᱷᱟ ᱫᱚ ᱵᱟᱝ, ᱢᱟᱱᱮ ᱫᱚ ᱟᱹᱰᱤ ᱚᱱᱟᱜᱮ ᱞᱟᱹᱠᱛᱤ ᱠᱟᱱᱟ᱾ ᱚᱞᱪᱤᱠᱤ ᱫᱚ ᱥᱟᱱᱛᱟᱲᱤ ᱯᱟᱹᱨᱥᱤ ᱞᱟᱹᱜᱤᱫ ᱜᱮ ᱞᱟᱹᱠᱛᱤ ᱠᱟᱱᱟ᱾ ᱟᱨ ᱱᱚᱰᱮ ᱱᱚᱜᱼᱚᱭ, ᱦᱮᱸ, ᱱᱚᱰᱮ ᱞᱟᱹᱭ ᱜᱟᱱᱚᱜᱼᱟ, ᱩᱱᱠᱩ ᱯᱟᱹᱴᱷᱩᱣᱟᱹ ᱠᱚ ᱞᱟᱹᱜᱤᱫ ᱛᱮ ᱡᱚᱛᱷᱟᱛ ᱥᱟᱺᱦᱤᱡ ᱢᱟᱪᱮᱫ ᱱᱤᱛᱚᱜ ᱵᱟᱝ ᱠᱚ ᱧᱟᱯᱟᱢᱚᱜ ᱠᱟᱱᱟ, ᱠᱟᱨᱚᱱ ᱟᱵᱚ ᱢᱟ ᱯᱟᱹᱭᱞᱟᱹ ᱠᱟᱱᱟ ᱵᱚᱱ, ᱯᱟᱹᱭᱞᱟᱹ ᱢᱤᱰᱤᱭᱟᱢ ᱛᱮ ᱮᱛᱚᱦᱚᱵ ᱟᱠᱟᱱᱟ᱾ ᱟᱫᱚ ᱡᱟᱦᱟᱸ ᱮᱴᱟᱜ ᱢᱤᱰᱤᱭᱟᱢ ᱛᱮᱠᱚ ᱯᱟᱲᱦᱟᱣ ᱟᱠᱟᱱ, ᱩᱱᱠᱩ ᱜᱚᱢᱠᱮ ᱠᱚ ᱱᱟᱦᱟᱜ ᱥᱟᱱᱛᱟᱲᱤ ᱢᱤᱰᱤᱭᱟᱢ ᱛᱮ ᱚᱞᱪᱤᱠᱤ ᱠᱚ ᱮᱛᱚᱦᱚᱵ ᱞᱮᱠᱷᱟᱱ, ᱟᱹᱰᱤ ᱥᱩᱨ ᱫᱤᱱ ᱜᱮ ᱱᱟᱦᱟᱜ ᱟᱵᱚᱣᱟᱜ ᱢᱤᱰᱤᱭᱟᱢ ᱨᱮᱭᱟᱜ ᱠᱷᱟᱸᱜᱚᱲ, ᱢᱟᱪᱮᱫ ᱨᱮᱭᱟᱜ ᱠᱷᱟᱸᱰᱚᱨ, ᱢᱟᱱᱮ ᱪᱤᱠᱤ ᱨᱮ, ᱢᱟᱱᱮ ᱮᱴᱟᱜ ᱥᱟᱛᱟᱢ ᱠᱚ ᱡᱮᱢᱚᱱ ᱚᱛᱱᱚᱜ ᱢᱮᱱᱟᱜᱼᱟ, ᱱᱟᱜᱟᱢ ᱢᱮᱱᱟᱜᱼᱟ, ᱟᱨᱚ ᱥᱟᱬᱮᱥ ᱠᱚ ᱢᱮᱱᱟᱜᱼᱟ, ᱚᱱᱟ ᱠᱚᱨᱮ ᱱᱟᱦᱟᱜ ᱟᱹᱰᱤ ᱥᱩᱨ ᱫᱤᱱ ᱜᱮ ᱯᱟᱞᱮᱱ ᱚᱱᱟ ᱠᱚᱨᱮᱱᱟᱜ ᱮᱴᱠᱮᱴᱚᱬᱮ ᱠᱷᱚᱱ ᱟᱵᱚ ᱵᱚᱱ ᱞᱟᱲᱟᱫᱚᱜᱚᱜᱼᱟ᱾ ᱦᱳᱭ, ᱟᱫᱚ ᱛᱟᱦᱚᱞᱮ ᱟᱹᱰᱤ ᱨᱟᱹᱥᱠᱟᱹ ᱨᱮᱱᱟᱜ ᱠᱟᱛᱷᱟ᱾ ᱡᱟᱭᱦᱳᱠ, ᱛᱮᱦᱮᱧ ᱡᱟᱦᱟᱸ ᱠᱚᱨᱮ ᱮᱴᱠᱮᱴᱚᱬᱮᱜ ᱠᱟᱱᱟ ᱡᱮ ᱥᱟᱱᱛᱟᱲᱤ ᱯᱟᱹᱨᱥᱤ, ᱚᱛᱷᱚᱪᱚ ᱚᱞᱪᱤᱠᱤ ᱵᱟᱝ ᱵᱮᱵᱚᱦᱟᱨᱚᱜ ᱠᱟᱱᱟ, ᱚᱱᱟ ᱫᱚ ᱵᱟᱝ ᱞᱮᱠ ᱠᱟᱱᱟ ᱟᱨᱠᱤ᱾ ᱡᱮᱢᱚᱱ ᱤᱝᱞᱤᱥ ᱯᱟᱹᱨᱥᱤ ᱫᱚ ᱤᱝᱞᱤᱥ ᱚᱠᱠᱷᱚᱨ ᱡᱟᱦᱟᱸ ᱟᱞᱯᱷᱟᱵᱮᱴ ABCD ᱛᱮᱜᱮ ᱵᱚᱱ ᱚᱞᱟ, ᱡᱟᱦᱟᱸ ᱵᱟᱝᱞᱟ ᱵᱷᱟᱥᱟ ᱚᱱᱟ ᱫᱚ ᱵᱟᱝᱞᱟ ᱠᱚ ᱠᱷᱚ ᱛᱮᱜᱮ ᱵᱚᱱ ᱚᱞ ᱮᱫᱟ, ᱥᱮ ᱡᱟᱦᱟᱸ ᱦᱤᱱᱫᱤ ᱯᱟᱹᱨᱥᱤ ᱫᱚ ᱫᱮᱵᱽᱱᱟᱜᱚᱨᱤ ᱚᱠᱠᱷᱚᱨ ᱛᱮᱜᱮ ᱵᱚᱱ ᱚᱞᱟ, ᱱᱚᱣᱟ ᱜᱮᱛᱚ ᱡᱚᱛᱷᱟᱛ ᱠᱟᱱᱟ ᱥᱮ? ᱦᱮᱸ, ᱦᱮᱸ᱾ ᱛᱟᱦᱚᱞᱮ ᱥᱟᱱᱛᱟᱲᱤ ᱯᱟᱹᱨᱥᱤ ᱫᱚ ᱮᱠᱟᱞ ᱚᱞᱪᱤᱠᱤ ᱚᱠᱠᱷᱚᱨ ᱛᱮᱜᱮ ᱚᱞ ᱫᱚᱨᱠᱟᱨ ᱠᱟᱱᱟ᱾ ᱟᱫᱚ ᱡᱟᱭᱦᱳᱠ, ᱱᱚᱣᱟ ᱪᱮᱛᱟᱱ ᱨᱮᱵᱚᱱ ᱜᱟᱞᱢᱟᱨᱟᱣ ᱮᱫᱟ, ᱱᱚᱣᱟ ᱫᱚ ᱫᱤᱥᱚᱢ ᱦᱚᱲ ᱠᱚ ᱩᱭᱦᱟᱹᱨ ᱢᱟ ᱟᱨ ᱚᱱᱟ ᱠᱚ ᱚᱞ ᱢᱟ, ᱟᱨ ᱟᱠᱚᱨᱮᱱ ᱜᱤᱫᱟᱹᱨ ᱯᱤᱫᱟᱹᱨ ᱠᱚ ᱱᱚᱣᱟ ᱥᱟᱱᱛᱟᱲᱤ ᱛᱮ ᱯᱟᱲᱦᱟᱜ ᱠᱚ ᱟᱹᱪᱩ ᱠᱚᱢᱟ, ᱱᱚᱣᱟ ᱦᱚᱸ ᱟᱵᱚᱣᱟᱜ ᱩᱭᱦᱟᱹᱨ ᱠᱟᱱ ᱛᱟᱵᱚᱱᱟ᱾ ᱟᱫᱚ ᱛᱟᱦᱚᱞᱮ ᱱᱚᱰᱮ ᱟᱢ ᱢᱟ ᱟᱹᱰᱤ ᱢᱤᱫᱴᱟᱝ ᱵᱷᱟᱜᱮ ᱠᱟᱹᱢᱤ ᱨᱮᱢ ᱡᱚᱲᱟᱣ ᱟᱠᱟᱱ ᱛᱟᱵᱚᱱᱟ, ᱟᱹᱰᱤ ᱨᱟᱹᱥᱠᱟᱹ ᱨᱮᱱᱟᱜ ᱠᱟᱛᱷᱟ, ᱜᱚᱨᱚᱵᱽ ᱨᱮᱱᱟᱜ ᱠᱟᱛᱷᱟ᱾ ᱟᱫᱚ ᱚᱱᱟ ᱯᱟᱹᱴᱷᱩᱣᱟᱹ ᱠᱚᱢ ᱯᱟᱲᱦᱟᱣᱮᱫ ᱠᱚᱣᱟ, ᱡᱟᱦᱟᱸ ᱫᱚ ᱠᱚᱞᱮᱡᱽ ᱨᱮᱠᱚ ᱯᱟᱲᱦᱟᱜ ᱠᱟᱱᱟ, ᱟᱫᱚ ᱚᱱᱟ ᱵᱟᱫ ᱛᱮ ᱥᱟᱶᱛᱟ ᱤᱫᱤ ᱠᱟᱛᱮ ᱟᱢ, ᱟᱞᱮ ᱞᱮ ᱟᱸᱡᱚᱢ ᱟᱠᱟᱫᱟ, ᱟᱹᱰᱤ ᱠᱤᱪᱷᱩᱢ ᱩᱭᱦᱟᱹᱨᱮᱫ ᱛᱟᱵᱚᱱᱟ, ᱟᱹᱰᱤ ᱠᱤᱪᱷᱩᱢ ᱠᱟᱹᱢᱤᱭᱮᱫ ᱛᱟᱵᱚᱱᱟ, ᱟᱢ ᱵᱮᱥᱛᱚ ᱨᱮᱜᱮ ᱢᱮᱱᱟᱜ ᱢᱮᱭᱟ, ᱡᱚᱯᱲᱟᱣ ᱨᱮᱜᱮ ᱢᱮᱱᱟᱜ ᱢᱮᱭᱟ, ᱞᱟᱹᱜᱤᱭᱟᱹ ᱯᱩᱲᱟᱹ ᱨᱮᱜᱮ ᱢᱮᱱᱟᱜ ᱢᱮᱭᱟ᱾ ᱟᱫᱚ ᱱᱤᱛᱚᱜ ᱫᱤᱥᱚᱢ ᱦᱚᱲ ᱥᱟᱢᱟᱝ ᱨᱮ ᱟᱢ ᱞᱟᱹᱭ ᱦᱩᱭᱩᱜ ᱛᱟᱢᱟ, ᱥᱟᱶᱛᱟ ᱞᱟᱹᱜᱤᱫ ᱛᱮ ᱪᱮᱫ ᱠᱚᱢ ᱩᱭᱦᱟᱹᱨᱮᱫ ᱛᱟᱵᱚᱱᱟ? ᱛᱚ ᱱᱚᱰᱮ ᱢᱤᱫᱴᱮᱱ ᱞᱟᱹᱭ ᱛᱚᱨᱟ ᱞᱟᱹᱠᱛᱤ ᱠᱟᱱᱟ, ᱢᱤᱫᱴᱮᱱ ᱠᱚᱞᱮᱡᱽ ᱨᱮ ᱢᱤᱫᱴᱮᱱ ᱜᱚᱢᱠᱮ ᱱᱩᱱᱟᱹᱜ ᱵᱮᱥᱛᱚ, ᱢᱟᱱᱮ ᱱᱩᱱᱟᱹᱜ ᱠᱟᱹᱢᱤ ᱛᱟᱞᱟᱛᱮ ᱟᱭᱢᱟ ᱠᱤᱪᱷᱩ ᱥᱟᱶᱛᱟ ᱨᱮᱭᱟᱜ ᱮ ᱩᱭᱦᱟᱹᱨ ᱫᱟᱲᱮᱭᱟᱜᱼᱟ ᱟᱨ ᱞᱟᱹᱠᱛᱤ ᱦᱚᱸ ᱠᱟᱱ ᱛᱟᱭᱟ᱾ ᱚᱱᱠᱟᱜᱮ ᱚᱱᱟ ᱩᱭᱦᱟᱹᱨ ᱨᱮ ᱤᱧ ᱦᱚᱸ ᱢᱤᱱᱟᱹᱧᱟ᱾ ᱟᱞᱮ ᱠᱚᱞᱮᱡᱽ ᱨᱮ ᱥᱟᱛᱟᱢ ᱠᱚ ᱡᱟᱦᱟᱸ ᱢᱮᱱᱟᱜᱼᱟ, ᱢᱟᱱᱮ ᱥᱤᱞᱮᱵᱟᱥ ᱨᱮᱭᱟᱜ ᱡᱟᱦᱟᱸ ᱥᱟᱛᱟᱢ ᱠᱚ, ᱚᱱᱟ ᱠᱚᱢᱟ ᱞᱮ ᱯᱟᱲᱦᱟᱣᱮᱫ ᱠᱚᱜᱮᱭᱟ᱾ ᱚᱱᱟ ᱥᱟᱶ ᱥᱟᱶᱛᱮ ᱮᱴᱟᱜ ᱟᱵᱚ ᱞᱟᱠᱪᱟᱨ ᱠᱚ ᱡᱟᱦᱟᱸ ᱢᱮᱱᱟᱜ ᱛᱟᱵᱚᱱᱟ, ᱡᱟᱦᱟᱸ ᱫᱚ ᱥᱤᱞᱮᱵᱟᱥ ᱵᱟᱭᱨᱮ ᱨᱮ, ᱚᱱᱟ ᱠᱚᱦᱚᱸ ᱟᱞᱮ ᱮᱵᱚᱝ ᱤᱧ ᱛᱮᱫ ᱛᱮ ᱜᱤᱫᱽᱨᱟᱹ ᱠᱚᱦᱚᱸᱧ ᱪᱟᱨᱪᱟᱣ ᱟᱠᱚ ᱠᱟᱱ ᱜᱮᱭᱟ᱾ ᱟᱨ ᱚᱱᱟ ᱠᱚ ᱪᱷᱟᱰᱟ ᱠᱟᱛᱮ ᱨᱮᱦᱚᱸ ᱤᱧ ᱫᱚ ᱱᱤᱛ ᱦᱚᱸ ᱚᱞ ᱵᱮᱞ ᱨᱮ ᱢᱮᱱᱟᱜ ᱟᱠᱟᱫᱤᱧᱟ᱾ ᱱᱚᱣᱟ ᱢᱟᱲᱟᱝ ᱢᱤᱫ ᱵᱟᱨ ᱯᱚᱛᱚᱵ ᱠᱚᱦᱚᱸᱧ ᱩᱰᱩᱠ ᱠᱟᱜᱼᱟ, ᱡᱮᱞᱮᱠᱟ ᱟᱵᱚᱣᱟᱜ ᱫᱟᱸᱥᱟᱭ ᱞᱟᱠᱪᱟᱨ ᱤᱫᱤ ᱠᱟᱛᱮ ᱢᱤᱫᱴᱮᱱ ᱯᱚᱛᱚᱵ ᱢᱮᱱᱟᱜ ᱛᱤᱧᱟ, ᱡᱟᱦᱟᱸ ᱨᱮᱭᱟᱜ ᱧᱩᱛᱩᱢ ᱫᱚ ᱦᱩᱭᱩᱜ ᱠᱟᱱᱟ ᱫᱟᱸᱥᱟᱭ ᱞᱟᱠᱪᱟᱨ ᱨᱮ ᱫᱤᱥᱚᱢ ᱫᱟᱬᱟᱱ᱾ ᱫᱟᱸᱥᱟᱭ ᱞᱟᱠᱪᱟᱨ ᱨᱮ ᱫᱤᱥᱚᱢ ᱫᱟᱬᱟᱱ᱾ ᱱᱚᱣᱟ ᱫᱚ ᱛᱤᱥᱮᱢ ᱪᱷᱟᱯᱟ ᱥᱚᱫᱚᱨ ᱠᱟᱫᱟ? ᱱᱚᱣᱟ ᱫᱚ ᱪᱟᱞᱟᱣᱮᱱ 18 ᱥᱟᱞ ᱨᱮᱭᱟᱜ ᱯᱟᱴᱟᱵᱤᱸᱫᱷᱟᱹ ᱦᱤᱞᱳᱜ ᱱᱚᱣᱟ ᱩᱪᱷᱟᱹᱱ ᱟᱠᱟᱱᱟ᱾ ᱱᱚᱣᱟ ᱫᱚᱧ ᱩᱰᱷᱟᱹᱣ ᱠᱟᱜᱼᱟ᱾ ᱟᱪᱪᱷᱟ, ᱱᱚᱣᱟ ᱯᱚᱛᱚᱵ ᱫᱚ ᱱᱟᱦᱟᱜ ᱚᱠᱟ ᱯᱨᱮᱥ ᱠᱷᱚᱱ ᱵᱚᱱ ᱪᱷᱟᱯᱟ ᱟᱠᱟᱫᱟ? ᱱᱚᱣᱟ ᱫᱚ ᱡᱷᱟᱲᱜᱨᱟᱢ ᱨᱮᱭᱟᱜ ᱢᱟᱨᱥᱟᱞ ᱛᱨᱟᱥ᱾ ᱢᱟᱨᱥᱟᱞ ᱛᱨᱟᱥ᱾ ᱟᱫᱚ ᱛᱟᱦᱚᱞᱮ ᱫᱟᱸᱥᱟᱭ ᱨᱮᱱᱟᱜ ᱠᱟᱛᱷᱟᱢ ᱞᱟᱹᱭ ᱠᱮᱫᱟ, ᱟᱨ ᱛᱮᱦᱮᱧ ᱟᱵᱚ ᱡᱟᱦᱟᱸ ᱵᱚᱱ ᱜᱟᱞᱢᱟᱨᱟᱣ ᱠᱟᱱ, ᱱᱚᱣᱟ ᱦᱚᱸ ᱫᱟᱸᱥᱟᱭ ᱵᱚᱸᱜᱟ ᱠᱟᱱ ᱜᱮᱭᱟ᱾ ᱟᱫᱚ ᱦᱟᱸᱜ ᱢᱟᱹᱦᱤᱛ ᱫᱚ ᱛᱮᱦᱮᱧᱟᱜ ᱫᱚ ᱡᱮᱢᱚᱱ ᱚᱠᱴᱳᱵᱚᱨ ᱪᱟᱸᱫᱳ ᱨᱮᱱᱟᱜ 8 ᱢᱟᱹᱦᱤᱛ, ᱟᱨ ᱫᱟᱸᱥᱟᱭ ᱮᱱᱮᱡ ᱫᱚ ᱦᱟᱸᱜ ᱜᱟᱯᱟ ᱢᱮᱭᱟᱝ ᱠᱷᱚᱱ ᱜᱮ ᱦᱟᱸᱜ ᱵᱚᱱ ᱮᱦᱚᱵ ᱮᱫᱟ᱾ ᱛᱟᱦᱚᱞᱮ ᱱᱤᱛᱚᱜ ᱫᱟᱸᱥᱟᱭ ᱵᱟᱨᱮ ᱛᱮᱜᱮ ᱤᱧ ᱠᱩᱞᱤ ᱢᱮ ᱛᱟᱞᱟᱝᱟ᱾